ᱥᱟᱱᱟᱢ ᱧᱮᱧᱮᱞᱤᱭᱟᱹ ᱯᱮᱲᱟ ᱦᱚᱲ ᱠᱚᱴᱷᱮᱱ ᱤᱧ ᱯᱟᱦᱴᱟ ᱥᱮᱫ ᱠᱷᱚᱱ ᱜᱚᱰ ᱡᱚᱦᱟᱨ ᱥᱟᱶᱛᱮ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱜᱟᱛᱮ ᱠᱚ, ᱛᱮᱦᱮᱧ ᱫᱚ ᱟᱨ ᱢᱤᱫᱴᱤᱡ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱥᱮᱧ ᱞᱟᱹᱭ ᱟᱵᱚᱱᱟ ᱜᱟᱢ ᱠᱟᱹᱦᱱᱤ᱾ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱚᱡᱚᱭ ᱜᱟᱰᱟ ᱰᱷᱤᱯ ᱨᱮ᱾ ᱟᱨ ᱱᱚᱣᱟ ᱫᱚᱠᱤᱱ ᱚᱞ ᱟᱠᱟᱫᱟ ᱱᱟᱛᱷᱟᱞᱤᱭᱟᱱ ᱢᱩᱨᱢᱩ ᱜᱚᱢᱠᱮ ᱛᱟᱹᱠᱤᱱ᱾ ᱥᱟᱱᱟᱢ ᱠᱚ ᱟᱨᱫᱟᱥ, ᱱᱚᱣᱟ ᱚᱡᱚᱭ ᱜᱟᱰᱟ ᱰᱷᱤᱯ ᱨᱮᱭᱟᱜ ᱜᱟᱢ ᱠᱟᱹᱦᱱᱤ ᱮᱛᱚᱦᱚᱵ ᱠᱷᱚᱱ ᱢᱩᱪᱟᱹᱫ ᱫᱷᱟᱹᱵᱤᱡ ᱵᱚᱱ ᱟᱸᱡᱚᱢ ᱢᱟ, ᱮᱱᱠᱷᱟᱱ ᱠᱟᱹᱦᱱᱤ ᱨᱮ ᱪᱮᱫ ᱥᱤᱠᱷᱱᱟᱹᱛ ᱧᱟᱢᱚᱜ ᱠᱟᱱᱟ ᱚᱱᱟ ᱵᱚᱱ ᱵᱟᱰᱟᱭ ᱫᱟᱲᱮᱭᱟᱜᱼᱟ᱾ ᱫᱮᱞᱟ ᱛᱟᱦᱞᱮ ᱵᱟᱵᱚᱱ ᱵᱤᱞᱚᱢᱟ, ᱛᱮᱦᱮᱧᱟᱜ ᱠᱟᱹᱦᱱᱤ ᱵᱚᱱ ᱟᱸᱡᱚᱢᱟ᱾ ᱚᱱᱟ ᱢᱟᱲᱟᱝ ᱨᱮ ᱱᱟᱛᱷᱟᱞᱤᱭᱟᱱ ᱢᱩᱨᱢᱩ ᱜᱚᱢᱠᱮ ᱛᱟᱹᱠᱤᱱᱟᱜ, ᱟᱹᱠᱤᱱᱟᱜ ᱜᱮ ᱵᱟᱭᱳᱜᱨᱟᱯᱷᱤ ᱠᱟᱹᱴᱤᱡ ᱵᱚ ᱵᱟᱰᱟᱭ ᱧᱚᱜ ᱞᱮᱜᱮ᱾ ᱡᱟᱱᱟᱢ ᱫᱚ ᱛᱟᱹᱠᱤᱱ 3/9/1926 ᱥᱟᱞᱮ ᱨᱮ ᱯᱚᱥᱪᱤᱢ ᱫᱤᱱᱟᱡᱽᱯᱩᱨ ᱡᱤᱞᱟ ᱨᱮᱭᱟᱜ ᱱᱟᱨᱟᱭᱚᱬᱯᱩᱨ ᱢᱤᱥᱚᱱ ᱨᱮ ᱦᱩᱭ ᱞᱮᱱᱟ᱾ ᱯᱩᱨᱟᱹ ᱧᱩᱛᱩᱢ ᱛᱟᱹᱠᱤᱱ ᱫᱚ ᱱᱟᱛᱷᱟᱱᱤᱭᱮᱞ ᱨᱚᱵᱤᱱᱥᱚᱱ ᱢᱩᱨᱢᱩ᱾ ᱵᱟᱵᱟ ᱧᱩᱛᱩᱢ ᱫᱚ ᱠᱚᱨᱱᱮᱞᱤᱭᱟᱱ ᱢᱩᱨᱢᱩ ᱟᱨ ᱟᱭᱳ ᱧᱩᱛᱩᱢ ᱫᱚ ᱱᱟᱥᱚ ᱢᱩᱨᱢᱩ᱾ ᱚᱞᱚᱜ ᱯᱟᱲᱦᱟᱣ ᱫᱚ ᱱᱟᱨᱟᱭᱚᱬᱯᱩᱨ ᱨᱮ ᱮᱦᱚᱵ ᱞᱮᱱᱟ᱾ ᱚᱱᱟ ᱛᱟᱭᱚᱢ ᱫᱤᱱᱟᱡᱽᱯᱩᱨ ᱦᱟᱭ ᱥᱠᱩᱞ ᱨᱮ ᱢᱮᱴᱨᱤᱠ ᱮ ᱯᱟᱥ ᱠᱟᱛᱮ ᱠᱳᱪᱤᱭᱟᱨ ᱠᱷᱚᱱ ᱠᱚᱞᱮᱡᱽ ᱫᱚᱭ ᱯᱟᱥ ᱞᱮᱫᱟᱭ᱾ ᱮᱛᱚᱦᱚᱵ ᱫᱚ ᱢᱟᱪᱮᱫ ᱞᱮᱠᱟᱛᱮ ᱪᱟᱹᱠᱨᱤ ᱠᱟᱱ ᱛᱟᱦᱮᱸᱫ᱾ ᱚᱱᱟ ᱛᱟᱭᱚᱢ ᱫᱚ ᱨᱟᱡᱽᱟᱹᱨᱤ ᱨᱮ ᱥᱮᱞᱮᱫ ᱞᱮᱱᱟᱭ᱾ ᱨᱟᱡᱽᱟᱹᱨᱤ ᱨᱮ ᱛᱟᱦᱮᱸ ᱛᱩᱞᱩᱡ ᱦᱚᱸ ᱥᱟᱱᱛᱟᱲ ᱥᱟᱶᱦᱮᱫ ᱥᱮᱵᱟ ᱫᱚ ᱵᱟᱭ ᱦᱤᱲᱤᱧ ᱞᱮᱫᱟᱭ᱾ ᱱᱟᱛᱷᱟᱞᱤᱭᱟᱱ ᱢᱩᱨᱢᱩ ᱜᱚᱢᱠᱮᱭᱟᱜ ᱠᱩᱨᱩᱢᱩᱴᱩ ᱛᱮ ᱡᱷᱟᱲᱠᱷᱚᱸᱰ ᱨᱮᱭᱟᱜ ᱰᱩᱢᱠᱟ ᱨᱮ All Indian Santal Linguistic Committee ᱵᱮᱨᱮᱫ ᱞᱮᱱᱟ᱾ ᱱᱚᱣᱟ ᱠᱚᱢᱤᱴᱤ ᱠᱷᱚᱱ ᱜᱮ ᱪᱟᱸᱫᱚᱠᱤᱭᱟᱹ ᱯᱟᱛᱷᱟᱢ ᱩᱪᱷᱟᱹᱱᱚᱜ ᱠᱟᱱ ᱛᱟᱦᱮᱸᱫ, ᱧᱩᱛᱩᱢ ᱫᱚ ᱟᱲᱟᱝ᱾ ᱚᱱᱟ ᱛᱟᱭᱚᱢ ᱦᱚᱸ ᱵᱟᱞᱩᱨᱜᱷᱟᱴ ᱨᱮ ᱡᱩᱜᱽ ᱟᱨᱥᱟᱞ ᱧᱩᱛᱩᱢ ᱛᱮ ᱢᱤᱫ ᱯᱟᱛᱷᱟᱢ ᱩᱰᱩᱠᱚᱜ ᱠᱟᱱ ᱛᱟᱦᱮᱸᱫ᱾ ᱟᱡᱟᱜ ᱠᱩᱨᱩᱢᱩᱴᱩ ᱛᱮ ᱠᱳᱞᱠᱟᱛᱟ ᱨᱮᱭᱟᱜ Santal Literature and Culture Society ᱵᱮᱨᱮᱫ ᱞᱮᱱᱟ ᱟᱨ ᱡᱩᱜᱽ ᱥᱤᱨᱡᱚᱞ ᱯᱟᱛᱷᱟᱢ ᱫᱚ 1971 ᱥᱟᱞᱮ ᱠᱷᱚᱱ ᱩᱪᱷᱟᱹᱱᱚᱜ ᱠᱟᱱ ᱛᱟᱦᱮᱸᱫ᱾ ᱱᱟᱛᱷᱟᱱᱤᱭᱮᱞ ᱢᱩᱨᱢᱩ ᱜᱚᱢᱠᱮ ᱚᱞᱟᱜ ᱯᱚᱛᱚᱵ ᱠᱚᱫᱚ ᱦᱩᱭᱩᱜ ᱠᱟᱱᱟ, ᱢᱤᱫ ᱨᱮ ᱟᱹᱱᱟᱹᱲᱤ ᱨᱚᱲ, ᱵᱟᱨ ᱨᱮ ᱠᱟᱹᱠᱤ ᱜᱚ, ᱯᱮ ᱨᱮ ᱵᱩᱨᱥᱤ ᱥᱮᱸᱜᱮᱞ, ᱯᱩᱱ ᱨᱮ ᱠᱚᱢᱩᱱᱤᱥᱴ ᱤᱥᱛᱟᱦᱟᱨ, ᱢᱚᱬᱮ ᱨᱮ ᱚᱡᱚᱭ ᱜᱟᱰᱟ ᱰᱷᱤᱯ, ᱱᱚᱣᱟ ᱫᱚ ᱜᱟᱢ ᱠᱟᱹᱦᱱᱤ ᱠᱟᱱᱟ, ᱩᱪᱷᱟᱹᱱ ᱞᱮᱱᱟ 1994 ᱥᱟᱞᱮ ᱨᱮ᱾ ᱥᱟᱶᱦᱮᱫ ᱨᱮᱫᱚ ᱟᱡᱟᱜ ᱮᱱᱮᱢ ᱠᱷᱟᱹᱛᱤᱨ ᱯᱚᱥᱪᱤᱢ ᱵᱟᱝᱞᱟ ᱥᱚᱨᱠᱟᱨ ᱯᱟᱦᱴᱟ ᱥᱮᱫ ᱠᱷᱚᱱ ᱜᱩᱱᱤᱡᱚᱱ ᱧᱩᱛᱩᱢᱟᱱ ᱢᱟᱹᱱ ᱛᱮ ᱥᱟᱨᱦᱟᱣ ᱞᱮᱫᱮᱭᱟᱠᱚ᱾ ᱱᱟᱛᱷᱟᱱᱤᱭᱮᱞ ᱢᱩᱨᱢᱩ ᱜᱚᱢᱠᱮ ᱫᱚ 25 ᱚᱠᱴᱳᱵᱚᱨ 1989 ᱥᱟᱞᱮ ᱨᱮ ᱵᱚᱸᱜᱟ ᱛᱟᱞᱟ ᱞᱮᱱᱟᱭ᱾ ᱫᱮᱞᱟ ᱛᱟᱦᱞᱮ ᱱᱤᱛᱚᱜ ᱫᱚ ᱚᱡᱚᱭ ᱜᱟᱰᱟ ᱰᱷᱤᱯ ᱨᱮᱱᱟᱜ ᱜᱮ ᱜᱟᱢ ᱠᱟᱹᱦᱱᱤ ᱵᱚᱱ ᱟᱸᱡᱚᱢᱟ᱾ ᱚᱡᱚᱭ ᱜᱟᱰᱟ ᱰᱷᱤᱯ ᱨᱮ ᱢᱤᱫ ᱡᱩᱰᱟᱹᱥᱤ ᱠᱟᱹᱦᱱᱤ ᱟᱨ ᱵᱟᱝᱠᱷᱟᱱ ᱜᱟᱢ ᱠᱟᱹᱦᱱᱤ ᱠᱟᱱᱟ᱾ ᱱᱚᱣᱟ ᱫᱚ ᱪᱷᱟᱯᱟ ᱞᱮᱱᱟ 1994 ᱥᱟᱞᱮ ᱨᱮ᱾ ᱠᱟᱹᱦᱱᱤ ᱨᱮ ᱢᱮᱱᱟᱭᱟ ᱢᱤᱫ ᱥᱤᱨᱟᱹ ᱠᱩᱲᱤ᱾ ᱵᱟᱦᱟ ᱫᱚ ᱚᱞ ᱯᱟᱲᱦᱟᱣ ᱠᱟᱛᱮᱱ ᱥᱠᱩᱞ ᱨᱮ ᱢᱟᱪᱮᱛᱟᱹᱱᱤᱡ ᱠᱟᱹᱢᱤᱭᱮ ᱪᱟᱹᱠᱨᱤ ᱠᱟᱱ ᱛᱟᱦᱮᱸᱫ᱾ ᱠᱟᱹᱦᱱᱤ ᱥᱮᱫ ᱵᱮᱸᱜᱮᱫ ᱞᱮᱠᱷᱟᱱ ᱚᱱᱟᱨᱮ ᱢᱮᱱᱟᱜᱼᱟ ᱢᱤᱞᱣᱟᱹ ᱜᱟᱛᱮ ᱨᱮᱭᱟᱜ ᱠᱤᱥᱟᱹ, ᱱᱟᱦᱟᱜ ᱠᱟᱛᱷᱟ ᱛᱮ ᱢᱮᱱ ᱞᱮᱠᱷᱟᱱ ᱛᱨᱤᱠᱳᱬ ᱯᱨᱮᱢᱚ᱾ ᱥᱤᱨᱟᱹ ᱠᱚᱲᱟ ᱨᱟᱭᱥᱮᱱ ᱡᱤᱭᱚᱱ ᱨᱮ ᱵᱟᱨᱭᱟ ᱠᱩᱲᱤ ᱵᱟᱦᱟ ᱟᱨ ᱢᱟᱭᱱᱚ ᱠᱤᱱ ᱦᱮᱡ ᱟᱠᱟᱱᱟ᱾ ᱵᱟᱱᱟ ᱦᱚᱲ ᱮ ᱵᱮᱥ ᱟᱹᱠᱤᱱᱟᱭ ᱨᱟᱭᱥᱮᱱ, ᱢᱮᱱᱠᱷᱟᱱ ᱱᱟᱪᱟᱨ ᱦᱟᱞᱟᱛ ᱡᱟᱞᱟ ᱢᱟᱭᱱᱚ ᱡᱟᱶᱟᱭ ᱟᱠᱟᱫᱮᱭᱟ ᱠᱚ ᱮᱴᱟᱜ ᱨᱮ᱾ ᱚᱱᱠᱟᱜᱮ ᱵᱟᱦᱟ ᱴᱩᱣᱟᱹᱨ ᱮᱱ ᱛᱟᱭᱚᱢ ᱮ ᱪᱟᱹᱠᱨᱤ ᱟᱠᱟᱫᱟᱭ᱾ ᱢᱟᱲᱟᱝ ᱨᱟᱭᱥᱮᱱ ᱢᱟ ᱢᱮᱠᱚᱧ ᱢᱤᱞᱚᱨ ᱠᱳᱢᱯᱟᱱᱤ ᱨᱮ ᱟᱨ ᱚᱱᱟ ᱛᱟᱭᱚᱢ ᱨᱮᱞ ᱵᱤᱵᱷᱟᱜᱽ ᱨᱮ ᱰᱟᱭᱵᱚᱨ ᱟᱠᱟᱱᱟᱭ᱾ ᱢᱤᱫ ᱡᱮᱠᱷᱟ ᱨᱟᱭᱥᱮᱱ ᱵᱟᱦᱟ ᱴᱷᱮᱫ ᱟᱡᱟᱜ ᱥᱤᱯᱤᱵᱤᱞ ᱠᱟᱛᱷᱟᱭ ᱫᱚᱦᱚ ᱞᱮᱫᱟᱭ, ᱢᱮᱱᱠᱷᱟᱱ ᱵᱟᱝ ᱮ ᱢᱮᱱ ᱞᱮᱫᱟᱭ ᱟᱡ ᱥᱟᱶᱟᱨ ᱞᱟᱹᱜᱤᱫ ᱫᱚ᱾ ᱵᱟᱭ ᱵᱩᱡᱷᱟᱹᱣ ᱫᱟᱲᱮᱭᱟᱜ ᱛᱟᱦᱮᱸᱫ ᱨᱟᱭᱥᱮᱱ ᱚᱱᱟ ᱵᱟᱝ ᱵᱷᱤᱛᱨᱟᱹ ᱨᱮᱭᱟᱜ ᱦᱚᱭ᱾ ᱛᱟᱭᱚᱢ ᱵᱤᱫᱟᱹᱞ ᱟᱹᱠᱤᱱᱟᱜ ᱥᱤᱯᱤᱵᱤᱞ ᱥᱟᱸᱜᱮ ᱟᱠᱟᱱ ᱨᱮ ᱨᱟᱭᱥᱮᱱ ᱡᱤᱭᱚᱱ ᱛᱮ ᱟᱨᱦᱚᱸ ᱦᱮᱡ ᱟᱠᱟᱱᱟᱭ ᱢᱟᱭᱱᱚ᱾ ᱵᱟᱭ ᱜᱤᱫᱽᱨᱟᱹ ᱟᱭᱳ ᱟᱠᱟᱱ ᱛᱮ ᱦᱟᱱᱦᱟᱨ ᱛᱮᱫ ᱮ ᱥᱟᱛᱟᱣ ᱟᱠᱟᱫᱮᱭᱟᱭ, ᱚᱱᱟᱛᱮ ᱠᱷᱚᱡ ᱟᱠᱟᱫᱟᱭ ᱟᱡᱟᱜ ᱢᱟᱲᱟᱝ ᱛᱮᱭᱟᱜ ᱥᱤᱯᱤᱵᱤᱞ ᱛᱮ ᱨᱩᱣᱟᱹᱲ ᱨᱮᱭᱟᱜ᱾ ᱚᱱᱟᱨᱮ ᱨᱟᱭᱥᱮᱱ ᱵᱟᱭ ᱨᱟᱹᱡᱤ ᱫᱟᱲᱮᱭᱟᱜ ᱠᱷᱟᱱ ᱢᱤᱫᱴᱟᱹᱝ ᱡᱟᱹᱯᱩᱫ ᱧᱤᱫᱟᱹ ᱨᱮ ᱨᱟᱭᱥᱮᱱ ᱡᱟᱦᱟᱸ ᱨᱮᱞ ᱜᱟᱹᱰᱤ ᱞᱟᱲᱟᱣᱮᱫ ᱛᱟᱦᱮᱸᱫ, ᱚᱱᱟ ᱨᱮᱜᱮ ᱠᱷᱟᱹᱛᱤ ᱟᱠᱟᱱ ᱛᱟᱭᱟᱭ ᱡᱤᱭᱚᱱ᱾ ᱢᱮᱫ ᱥᱟᱢᱟᱝ ᱨᱮ ᱚᱱᱟ ᱧᱮᱞ ᱠᱟᱛᱮ ᱟᱡᱟᱨ ᱧᱟᱢ ᱟᱠᱟᱫᱮᱭᱟ ᱨᱟᱭᱥᱮᱱ᱾ ᱢᱤᱫ ᱪᱟᱸᱫᱚ ᱪᱷᱩᱴᱤ ᱠᱚ ᱮᱢ ᱟᱠᱟᱫᱮᱭᱟ ᱨᱩᱣᱟᱹ ᱵᱮᱥᱚᱜ ᱞᱟᱹᱜᱤᱫ᱾ ᱟᱡᱟᱜ ᱚᱱᱠᱟᱱ ᱚᱠᱛᱚ ᱨᱮ ᱵᱟᱦᱟ ᱦᱮᱡ ᱠᱟᱛᱮᱭ ᱥᱮᱵᱟ ᱫᱩᱞᱟᱹᱲ ᱟᱠᱟᱫᱮᱭᱟᱭ᱾ ᱵᱮᱥ ᱟᱠᱟᱱᱟᱭ ᱨᱟᱭᱥᱮᱱ, ᱢᱮᱱᱠᱷᱟᱱ ᱡᱟᱦᱟᱱᱟᱜ ᱟᱨᱟᱜ ᱧᱮᱞ ᱞᱮᱠᱷᱟᱱ ᱟᱡᱟᱜ ᱜᱟᱹᱰᱤ ᱥᱟᱢᱟᱝ ᱨᱮ ᱨᱮᱛᱟᱢ ᱞᱮᱱ ᱢᱟᱭᱱᱚᱣᱟᱜ ᱢᱟᱭᱟᱝ ᱮ ᱩᱭᱦᱟᱹᱨᱟᱭ ᱟᱨ ᱦᱟᱛᱟᱝ ᱛᱟᱭ ᱵᱟᱭ ᱠᱟᱹᱢᱤᱭᱟᱭ᱾ ᱵᱮᱥ ᱧᱚᱜ ᱮᱱᱛᱮ ᱢᱤᱫ ᱫᱤᱱ ᱵᱟᱦᱟ ᱥᱟᱶ ᱚᱡᱚᱭ ᱜᱟᱰᱟ ᱥᱮᱫ ᱫᱟᱬᱟᱱ ᱠᱤᱱ ᱥᱮᱱ ᱟᱠᱟᱱᱟ᱾ ᱩᱱᱨᱮ ᱞᱚᱵ ᱜᱮ ᱧᱮᱞ ᱧᱟᱢ ᱟᱠᱟᱫᱟᱭ ᱵᱟᱦᱟ ᱫᱚ ᱡᱮᱜᱮᱫ ᱡᱚᱵᱟ ᱵᱟᱦᱟ᱾ ᱚᱱᱟᱭ ᱜᱚᱫ ᱟᱹᱜᱩ ᱟᱠᱟᱫᱟᱭ᱾ ᱚᱱᱟ ᱧᱮᱞᱛᱮ ᱟᱨᱦᱚᱸ ᱢᱟᱭᱱᱚᱣᱟᱜ ᱢᱟᱭᱟᱝ ᱮ ᱩᱭᱦᱟᱹᱨ ᱟᱠᱟᱫᱟᱭ ᱨᱟᱭᱥᱮᱱ᱾ ᱵᱚᱦᱚᱜ ᱵᱟᱭ ᱠᱟᱹᱢᱤ ᱟᱠᱟᱫ ᱛᱟᱭᱟᱭ᱾ ᱢᱟᱲᱟᱝ ᱮ ᱫᱟᱹᱲ ᱟᱠᱟᱫᱟᱭ ᱨᱮᱞ ᱯᱩᱞ ᱥᱮᱫ᱾ ᱚᱱᱟ ᱛᱟᱭᱚᱢ ᱠᱟᱹᱵᱷᱩᱨ ᱢᱮᱱᱛᱮ ᱫᱚᱱ ᱟᱠᱟᱫᱟᱭ ᱛᱮ ᱚᱡᱚᱭ ᱜᱟᱰᱟ ᱛᱮ᱾ ᱢᱮᱫ ᱥᱟᱢᱟᱝ ᱨᱮ ᱚᱱᱟ ᱧᱮᱞ ᱠᱟᱛᱮᱱ ᱵᱟᱦᱟ ᱵᱟᱭ ᱵᱩᱡᱷᱟᱹᱣ ᱫᱟᱲᱮ ᱟᱠᱟᱫᱟᱭ ᱪᱮᱫ ᱮ ᱪᱤᱠᱟᱹᱭᱟᱭ, ᱪᱮᱫ ᱫᱚ ᱵᱟᱝ᱾ ᱫᱟᱹᱲ ᱟᱠᱟᱫᱟᱭ ᱟᱡ ᱦᱚᱸ ᱨᱮᱞ ᱯᱩᱞ ᱥᱮᱫ᱾ ᱥᱟᱢᱟᱝ ᱥᱮᱫ ᱠᱷᱚᱱ ᱩᱱᱨᱮ ᱵᱚᱞᱚ ᱦᱮᱡ ᱟᱠᱟᱱᱟ ᱢᱤᱫᱴᱟᱹᱝ ᱨᱮᱞ ᱜᱟᱹᱰᱤ᱾ ᱵᱟᱭ ᱫᱤᱥᱟᱹ ᱫᱟᱲᱮ ᱟᱠᱟᱫᱟᱭ ᱪᱮᱫ ᱮ ᱪᱤᱠᱟᱹᱭᱟᱭ, ᱚᱠᱟ ᱥᱮᱫᱚᱜᱼᱟᱭ᱾ ᱩᱭᱦᱟᱹᱨ ᱜᱚᱫ ᱠᱮᱫᱟᱭ, ᱚᱱᱟ ᱚᱡᱚᱭ ᱜᱟᱰᱟ ᱰᱷᱤᱯ ᱨᱮᱜᱮ ᱯᱟᱹᱦᱤᱞ ᱫᱷᱟᱣ ᱮ ᱧᱟᱯᱟᱢ ᱞᱮᱱᱟᱭ ᱟᱨ ᱚᱱᱟ ᱚᱡᱚᱭ ᱜᱟᱰᱟ ᱰᱷᱤᱯ ᱨᱮᱜᱮ ᱟᱡ ᱴᱷᱮᱫ ᱠᱷᱚᱱ ᱡᱟᱭᱡᱩᱜᱽ ᱞᱟᱹᱜᱤᱫ ᱮ ᱫᱟᱱᱟᱝ ᱮᱱᱟᱭ᱾ ᱵᱚᱦᱮᱞᱚᱜ ᱠᱟᱱ ᱛᱟᱦᱮᱸᱫ ᱡᱤᱭᱚᱱ ᱨᱮᱱᱟᱜ ᱫᱩᱞᱟᱹᱲ ᱛᱟᱭ ᱫᱟᱜ ᱥᱟᱶ, ᱚᱱᱟᱛᱮ ᱟᱡ ᱦᱚᱸᱭ ᱯᱟᱸᱡᱟ ᱟᱠᱟᱫᱟᱭ᱾ ᱯᱩᱞ ᱠᱷᱚᱱ ᱫᱚᱱ ᱟᱠᱟᱫᱟᱭ ᱠᱟᱹᱵᱷᱩᱨ ᱢᱮᱫᱛᱮᱱ᱾ ᱱᱚᱣᱟ ᱜᱮ ᱚᱡᱚᱭ ᱜᱟᱰᱟ ᱰᱷᱤᱯ ᱨᱮᱭᱟᱜ ᱠᱟᱹᱦᱱᱤ ᱫᱚ᱾ ᱵᱷᱤᱰᱤᱭᱳ ᱧᱮᱞ ᱠᱟᱛᱮ ᱪᱮᱫ ᱞᱮᱠᱟ ᱵᱚᱱ ᱵᱩᱡᱷᱟᱹᱣ ᱠᱮᱜᱼᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱢᱟᱵᱚ, ᱚᱱᱟ ᱥᱟᱶᱛᱮ ᱡᱚᱴᱟᱣ ᱠᱚ, ᱜᱟᱛᱮ ᱠᱚᱵᱚᱱ ᱥᱮᱭᱟᱨ ᱟᱠᱚ ᱢᱟ᱾ ᱟᱨ ᱡᱟᱦᱟᱸᱭ ᱠᱚ ᱱᱚᱣᱟ ᱪᱮᱱᱮᱞ ᱯᱩᱭᱞᱩ ᱫᱷᱟᱣ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ᱾ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱤᱱᱟᱹᱜ ᱫᱷᱟᱹᱵᱤᱡ ᱛᱮ ᱤᱧ ᱯᱟᱦᱴᱟ ᱥᱮᱫ ᱠᱷᱚᱱ ᱫᱚᱦᱲᱟ ᱛᱮ ᱜᱚᱰ ᱟᱨ ᱡᱚᱦᱟᱨ᱾